ᱦᱮᱞᱛᱷ ᱨᱤᱞᱮᱴᱮᱰ ᱢᱤᱫᱴᱟᱝ ᱯᱨᱚᱵᱞᱮᱢ ᱦᱩᱭ ᱠᱟᱱᱟ᱾ ᱟᱨ ᱛᱚ ᱱᱤᱛᱚᱜ ᱥᱤᱸᱜᱟᱹᱲ ᱵᱮᱲᱟ ᱫᱚ ᱱᱟᱦᱟᱜ ᱟᱹᱭᱩᱵ ᱤᱱᱟᱹ 6ᱴᱟ 7ᱴᱟ ᱜᱟᱱ ᱦᱩᱭᱩᱜ ᱠᱟᱱᱟ᱾ ᱵᱤᱴᱤ ᱫᱚ ᱚᱞᱚᱜ ᱫᱩᱲᱩᱵ ᱠᱟᱱᱟᱭ, ᱠᱤᱱᱛᱩ ᱚᱞ ᱚᱞ ᱛᱩᱞᱩᱡ ᱜᱮ ᱵᱚᱫᱢᱟᱥᱤ ᱜᱚᱫ ᱠᱟᱜᱼᱟᱭ᱾ ᱞᱩᱜᱽᱲᱤ ᱠᱚᱫᱚ ᱡᱷᱚᱛᱚᱭ ᱯᱟᱥᱱᱟᱣ ᱪᱟᱵᱟ ᱠᱟᱜᱼᱟᱭ ᱟᱨ ᱮᱜᱮᱨ ᱠᱮᱫᱮ ᱠᱷᱟᱱ ᱵᱟᱵᱟᱨᱮ᱾ ᱟᱢ ᱫᱚ ᱵᱚᱫᱢᱟᱥᱤ ᱠᱟᱱ ᱠᱷᱟᱹᱛᱤᱨ ᱜᱮᱢ ᱠᱷᱩᱜ ᱠᱟᱱ? ᱦᱮᱸ? ᱪᱮᱫ ᱮᱢ ᱢᱮᱛᱟ ᱫᱮᱭᱟ? ᱟᱨ ᱤᱧ ᱫᱚ ᱵᱟᱢ ᱤᱫᱤᱧᱟ? ᱵᱟᱝ᱾ ᱪᱮᱫᱟᱜ ᱵᱟᱢ ᱤᱫᱤᱧᱟ? ᱨᱟᱱ ᱦᱚᱸ ᱵᱟᱹᱧ᱾ ᱟᱭᱳ᱾ ᱨᱟᱱ ᱦᱚᱸ ᱵᱟᱹᱧ ᱟᱹᱜᱩ ᱟᱠᱟᱱᱟ, ᱥᱩᱞᱩᱡ ᱦᱚᱸ ᱵᱟᱹᱧ ᱡᱚᱫ ᱢᱮᱭᱟ᱾ ᱵᱟᱹᱧ ᱡᱚᱫ ᱢᱮ᱾ ᱟᱫᱚ ᱫᱟᱫᱩᱭ ᱦᱚᱦᱚᱭᱮᱫᱼᱟ, ᱫᱩ ᱪᱟᱞᱟᱜ ᱢᱮ᱾ ᱵᱟᱝ᱾ ᱵᱟᱢ ᱪᱟᱞᱟᱜᱼᱟ? ᱫᱟᱫᱩ ᱢᱮᱛᱟᱫᱮᱭᱟᱭ᱾ ᱱᱚᱜᱼᱚᱭ ᱫᱩᱧ ᱡᱚᱫ ᱠᱮᱫ ᱢᱮ, ᱥᱩᱞᱩᱡ ᱦᱚᱧ ᱡᱚᱫ ᱠᱮᱫ ᱢᱮᱭᱟ ᱟᱨ ᱢᱮᱫ ᱫᱟᱜ ᱦᱚᱧ ᱡᱚᱫ ᱠᱮᱫ ᱢᱮᱭᱟ᱾ ᱵᱟᱝ, ᱵᱟᱝ, ᱵᱟᱝ ᱤᱫᱤᱧ ᱢᱮ᱾ ᱛᱷᱤᱨᱚᱜ ᱢᱮ, ᱵᱟᱠᱚ ᱨᱟᱜᱟ᱾ ᱫᱟᱫᱩᱭ ᱦᱚᱦᱚᱭᱮᱫᱼᱟ, ᱫᱟᱫᱩ᱾ ᱫᱟᱜ ᱠᱟᱹᱴᱤᱡ ᱮᱢ ᱧᱩᱭᱟ? ᱨᱟᱜ ᱮᱫ ᱫᱚᱢ, ᱚᱱᱟ ᱠᱷᱟᱹᱛᱤᱨ ᱜᱮ ᱫᱟᱜ ᱮᱢ ᱛᱮᱛᱟᱝ ᱮᱫ ᱢᱮᱭᱟ᱾ ᱦᱟᱯᱮ, ᱟᱹᱜᱩᱣᱟᱢ ᱠᱟᱹᱱᱟᱹᱧ, ᱦᱟᱯᱮ᱾ ᱛᱷᱤᱨ ᱠᱟᱜ ᱢᱮ᱾ ᱞᱩᱴᱤ ᱫᱚ ᱟᱫᱚ ᱧᱩᱛ ᱨᱮᱢ ᱵᱟᱡᱟᱣ ᱮᱱ ᱫᱚ? ᱢᱟᱭᱟᱢ ᱩᱰᱩᱠᱚᱜ ᱠᱟᱱᱟ᱾ ᱫᱟᱫᱩ ᱦᱚᱦᱚᱣᱟᱢ ᱠᱟᱱ ᱫᱚ ᱜᱚᱝ ᱮ ᱢᱮ, ᱫᱟᱫᱩ᱾ ᱵᱟᱝ ᱜᱚᱝ ᱮ, ᱵᱟᱹᱵᱩ, ᱫᱟᱫᱩ ᱵᱟᱭ ᱤᱫᱤ ᱠᱮᱫᱮᱭᱟ ᱯᱤᱝᱠᱤ ᱚᱲᱟᱜ᱾ ᱫᱟᱫᱩ ᱵᱟᱭ ᱤᱫᱤ ᱠᱮᱫᱮᱭᱟ ᱯᱤᱝᱠᱤ ᱚᱲᱟᱜ᱾ ᱦᱳᱭ, ᱧᱩ ᱢᱮ, ᱛᱷᱤᱨᱚᱜ ᱢᱮ, ᱛᱷᱤᱨ ᱟᱛᱮ ᱧᱩ ᱢᱮ᱾ ᱨᱟᱜ ᱨᱟᱜ ᱛᱮᱫᱚ ᱵᱟᱠᱚ ᱧᱩᱭᱟ᱾ ᱛᱷᱤᱨ ᱟᱛᱮ ᱧᱩᱭ ᱢᱮ᱾ ᱫᱩ, ᱫᱟᱫᱩ ᱴᱷᱮᱱ ᱪᱟᱞᱟᱣ ᱧᱚᱜᱚᱜ ᱢᱮ ᱫᱩ᱾ ᱵᱟᱵᱟᱞᱳ, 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 ᱜᱤᱫᱽᱨᱟᱹ᱾ ᱵᱟᱹᱵᱩ, ᱪᱟᱞᱟᱣ ᱧᱚᱜᱚᱜ ᱢᱮ, ᱠᱟᱛᱷᱟ ᱧᱚᱜ ᱦᱩᱭᱩᱜᱼᱟ᱾ ᱦᱳᱭ, ᱛᱚᱵᱮ ᱨᱟᱜ ᱛᱷᱤᱨᱚᱜ ᱢᱮ, ᱨᱟᱜ ᱛᱷᱤᱨᱚᱜ ᱢᱮ᱾ ᱵᱟᱠᱚ ᱨᱟᱜᱟ᱾ ᱨᱟᱵᱟᱝᱮᱫ ᱢᱮᱭᱟ? ᱟᱪᱪᱷᱟ᱾ ᱨᱟᱵᱟᱝᱮ ᱠᱟᱱᱟ ᱜᱤᱫᱽᱨᱟᱹ ᱫᱚ᱾ ᱱᱮ, ᱩᱭᱩ ᱟᱛᱮ ᱡᱟᱹᱯᱤᱫ ᱩᱛᱟᱹᱨ ᱢᱮ᱾ ᱛᱷᱤᱨᱚᱜ ᱢᱮ, ᱡᱟᱹᱥᱛᱤᱢ ᱨᱟᱜ ᱞᱮᱠᱷᱟᱱ ᱡᱟᱹᱥᱛᱤ ᱠᱷᱩᱜ ᱩᱰᱩᱠᱚᱜᱼᱟ᱾ ᱤᱧ ᱫᱚ ᱵᱮᱝᱠ ᱜᱮ ᱪᱟᱞᱟᱜ ᱠᱟᱱᱟ ᱤᱧ ᱫᱚ᱾ ᱦᱚᱸ, ᱠᱷᱮᱞᱳᱭ ᱢᱮ᱾ ᱵᱟᱹᱵᱩ ᱜᱟᱹᱰᱤ ᱜᱮ ᱪᱟᱞᱟᱣ ᱞᱮᱱᱟᱭ᱾ ᱤᱧ ᱵᱟᱝ ᱤᱫᱤᱭᱟ᱾ ᱛᱷᱤᱨᱚᱜ ᱢᱮ, ᱟᱨᱦᱚᱸ ᱨᱟᱜ ᱠᱮᱜᱼᱟᱭ᱾ ᱵᱟᱠᱚ ᱨᱟᱜᱟ ᱧᱤᱫᱟᱹ ᱫᱚ᱾ ᱨᱟᱜ ᱨᱟᱜ ᱛᱮᱜᱮ ᱡᱟᱹᱯᱤᱫ ᱩᱛᱟᱹᱨ ᱠᱮᱜᱼᱟ᱾ ᱟᱨ ᱚᱞᱚᱜ ᱫᱩᱲᱩᱵ ᱢᱟᱲᱟᱝ ᱨᱮ ᱡᱚᱢᱤᱧ ᱮᱢᱟᱫᱮ ᱛᱟᱦᱮᱱ, ᱚᱱᱟ ᱪᱤᱠᱟᱹᱛᱮ ᱡᱚᱢ ᱠᱚᱫᱚ ᱵᱟᱹᱧ ᱮᱢᱟᱫᱮᱭᱟ᱾ ᱱᱤᱛᱚᱜ ᱫᱚ ᱡᱟᱹᱯᱤᱫ ᱠᱮᱫ ᱨᱮᱦᱚᱸ ᱵᱟᱹᱧ ᱵᱮᱨᱮᱫ ᱞᱮᱫᱮᱭᱟ᱾ ᱟᱨ ᱡᱟᱦᱟᱸ ᱞᱩᱜᱽᱲᱤ ᱠᱚᱭ ᱯᱟᱥᱱᱟᱣ ᱠᱟᱜ, ᱚᱱᱟ ᱠᱚᱜᱮ ᱥᱟᱢᱴᱟᱣ ᱤᱧ ᱪᱷᱩᱴᱟᱹᱣ ᱮᱱᱟ᱾ ᱟᱨ ᱢᱤᱫᱴᱟᱝ ᱤᱧᱟᱹᱜ ᱯᱨᱚᱵᱞᱮᱢ ᱦᱩᱭ ᱠᱟᱱᱟ, ᱠᱟᱹᱱᱤ ᱰᱟᱴᱟ ᱩᱰᱩᱠᱚᱜ ᱠᱟᱱᱟ ᱢᱩᱪᱟᱹᱫ ᱨᱮᱱᱟᱜ᱾ ᱛᱚ ᱚᱱᱟ ᱪᱤᱠᱟᱹ ᱧᱮᱞᱮᱫᱼᱟ ᱯᱮ, ᱟᱹᱰᱤ ᱠᱚᱥᱴᱚ ᱵᱩᱡᱷᱟᱹᱜ ᱠᱟᱱᱟ, ᱡᱚᱢ ᱧᱩ ᱪᱮᱫ ᱦᱚᱸ ᱵᱟᱹᱧ ᱫᱟᱲᱮᱭᱟᱜ ᱠᱟᱱᱟ, ᱜᱚᱴᱟ ᱦᱟᱹᱥᱩᱧ ᱠᱟᱱᱟ᱾ ᱛᱚ ᱤᱭᱩᱴᱩᱵᱽ ᱨᱮ ᱨᱮᱢᱮᱰᱤ ᱠᱚ ᱧᱮᱞ ᱟᱛᱮ ᱱᱚᱜᱼᱚ ᱱᱚᱣᱟ ᱞᱚᱞᱚ ᱫᱟᱜ ᱨᱮ ᱵᱩᱞᱩᱝ ᱞᱟᱜᱟᱣ ᱟᱛᱮ ᱠᱩᱲᱩ ᱠᱚᱪᱟ ᱞᱮᱠᱷᱟᱱ ᱫᱚ ᱱᱟᱦᱟᱜ ᱵᱮᱥ ᱵᱩᱡᱷᱟᱹᱜᱼᱟ᱾ ᱚᱱᱟ ᱪᱤᱠᱟᱹ ᱚᱱᱟᱜᱤᱧ ᱴᱨᱟᱭ ᱠᱮᱜᱼᱟ ᱟᱨ ᱥᱟᱹᱨᱤᱜᱮ ᱨᱤᱞᱤᱯᱷ ᱦᱚᱸ ᱠᱟᱹᱡ ᱤᱧ ᱵᱩᱡᱷᱟᱹᱣ ᱠᱮᱜᱼᱟ, ᱢᱟᱱᱮ ᱦᱟᱹᱥᱩᱴᱟ ᱠᱟᱹᱡ ᱠᱚᱢ ᱧᱚᱜ ᱮᱱᱟ᱾ ᱛᱚ ᱡᱟᱦᱟᱸᱭᱟᱜ ᱱᱚᱝᱠᱟ ᱯᱨᱚᱵᱞᱮᱢ ᱠᱷᱟᱱ ᱟᱯᱮ ᱦᱚᱸ ᱠᱚᱨᱟᱣ ᱯᱮ᱾ ᱟᱨ ᱱᱚᱜᱼᱚᱭ ᱛᱮᱦᱮᱧ ᱥᱮᱛᱟᱜᱟᱜ ᱠᱟᱱᱟ, ᱱᱚᱣᱟ ᱫᱚ ᱡᱟᱹᱯᱤᱫ ᱟᱠᱟᱫ ᱜᱮᱭᱟ ᱠᱤᱱ ᱵᱤᱴᱤ ᱟᱨ ᱵᱤᱴᱤ ᱟᱡ ᱵᱟᱵᱟ ᱫᱚ, ᱟᱨ ᱤᱧ ᱫᱚ ᱚᱲᱟᱜ ᱠᱚ ᱠᱟᱹᱡ ᱤᱧ ᱯᱚᱪᱷᱟᱭ ᱵᱟᱲᱟ ᱧᱚᱜ ᱠᱮᱜᱼᱟ᱾ ᱟᱨ ᱩᱱᱠᱤᱱ ᱫᱚ ᱦᱚᱞᱟ ᱵᱤᱴᱤ ᱟᱡ ᱵᱟᱵᱟ ᱡᱷᱟᱸᱡᱽᱲᱟ ᱯᱟᱲ ᱵᱚᱞ ᱮᱱᱮᱡ ᱦᱩᱭᱩᱜ ᱠᱟᱱ ᱛᱟᱦᱮᱸᱱ, ᱚᱸᱰᱮ ᱪᱟᱞᱟᱣ ᱞᱮᱱ ᱛᱟᱦᱮᱱᱮ᱾ ᱛᱚ ᱦᱤᱡᱩᱜ ᱥᱚᱢᱚᱭ ᱫᱚ ᱠᱟᱹᱴᱤᱡ ᱪᱩᱞᱩᱝ ᱴᱟᱝᱠᱤ ᱨᱮ ᱛᱮᱞᱚ ᱠᱚᱭ ᱯᱚᱠᱟᱣ ᱛᱚᱨᱟ ᱟᱠᱟᱫᱼᱟᱭ, ᱢᱟᱱᱮ ᱫᱚ ᱧᱩ ᱧᱚᱜ ᱟᱠᱟᱫᱼᱟᱭ᱾ ᱛᱚ ᱪᱮᱫ ᱦᱚᱸ ᱵᱟᱝᱟ, ᱟᱹᱣᱨᱤ ᱠᱤᱱ ᱵᱮᱨᱮᱫᱚᱜᱼᱟ ᱚᱱᱟ ᱪᱤᱠᱟᱹ᱾ ᱮ ᱵᱟ! ᱮ ᱵᱟ! ᱮ ᱵᱟ! ᱮ ᱵᱟ! ᱵᱮᱨᱮᱫ ᱜᱚᱫᱚᱜ ᱢᱮ, ᱥᱮᱛᱟᱜ ᱮᱱᱟ᱾ ᱥᱮᱛᱟᱜ ᱮᱱᱟ᱾ ᱠᱚᱠᱚ ᱦᱤᱡᱩᱜ ᱠᱟᱱᱟ ᱠᱚ, ᱵᱟᱠᱷᱟᱱ ᱧᱮᱞ ᱢᱮᱭᱟ ᱠᱚ᱾ ᱦᱚᱲ ᱠᱚᱠᱚ ᱦᱤᱡᱩᱜ ᱠᱟᱱᱟ, ᱵᱟᱠᱷᱟᱱ ᱠᱚ ᱧᱮᱞ ᱢᱮᱭᱟ᱾ ᱵᱮᱨᱮᱫᱚᱜ ᱢᱮ᱾ ᱵᱟᱵᱟ ᱵᱟᱝ ᱵᱮᱨᱮᱫᱚᱜ ᱠᱟᱱᱟᱭ, ᱵᱟᱵᱟ᱾ ᱵᱟᱵᱟ ᱵᱟᱝ ᱵᱮᱨᱮᱫᱚᱜ ᱠᱟᱱᱟᱭ᱾ ᱵᱟᱝ ᱵᱮᱨᱮᱫᱚᱜ ᱠᱟᱱᱟᱭ? ᱫᱮᱱ ᱵᱮᱞᱮᱫᱚᱜ ᱢᱮ ᱵᱟ, ᱫᱟᱹᱛᱟᱹᱱᱤᱜ ᱟᱞᱟᱝ᱾ ᱫᱟᱹᱛᱟᱹᱱᱤᱜ ᱟᱞᱟᱝ᱾ ᱮ ᱵᱟ, ᱫᱟᱹᱛᱟᱹᱱᱤᱜ ᱟᱞᱟᱝ᱾ ᱚᱱᱟ ᱠᱟᱰᱮᱡ ᱛᱮ᱾ ᱚᱱᱟ ᱠᱟᱰᱮᱡ ᱛᱤᱭᱳᱜ ᱦᱩᱭᱩᱜ ᱛᱮ᱾ ᱦᱮᱸ? ᱵᱟᱵᱟ ᱦᱟᱸᱜ ᱮ ᱛᱤᱭᱳᱜ ᱟᱢᱟ᱾ ᱤᱧ ᱫᱚ ᱚᱸᱰᱮ, ᱦᱟᱸᱰᱮ ᱠᱷᱚᱱ ᱛᱮ ᱥᱮ ᱟᱢᱟᱜ ᱫᱟᱜ ᱠᱟᱹᱴᱤᱡ ᱮᱢᱟᱢᱟ ᱥᱮ? ᱫᱟᱜ ᱮᱢ ᱧᱩᱭᱟ? ᱦᱳᱭ᱾ ᱵᱤᱴᱤ ᱫᱚ ᱥᱮᱛᱟᱜ ᱥᱮᱛᱟᱜ ᱨᱮ ᱢᱳᱵᱟᱭᱤᱞ ᱨᱮ ᱡᱳᱜᱚ ᱠᱚᱭ ᱧᱮᱞᱟᱭ ᱟᱨ ᱮᱠᱥᱟᱨᱥᱟᱭᱤᱡᱽ ᱠᱚ ᱟᱨ ᱚᱱᱟ ᱠᱚ ᱠᱚᱨᱟᱣ ᱞᱟᱹᱜᱤᱫ ᱮ ᱴᱨᱟᱭᱟ᱾ ᱛᱚ ᱤᱧ ᱥᱮᱛᱟᱜ ᱨᱮ ᱥᱚᱢᱚᱭ ᱵᱟᱹᱧ ᱮᱢ ᱫᱟᱲᱮᱭᱟᱭᱟ ᱠᱤ ᱟᱡ ᱱᱚᱝᱠᱟ ᱠᱚᱨᱟᱣ ᱢᱮ, ᱦᱟᱱᱠᱟ ᱠᱚᱨᱟᱣ ᱢᱮ᱾ ᱛᱚ ᱟᱡ ᱱᱤᱡᱮ ᱱᱤᱡᱮ ᱛᱮᱜᱮ ᱢᱳᱵᱟᱭᱤᱞ ᱛᱮ ᱧᱮᱞ ᱟᱛᱮ ᱠᱚᱨᱟᱣᱟᱭ᱾ ᱟᱨ ᱚᱱᱟ ᱫᱚ ᱫᱤᱱᱟᱹᱢ ᱜᱮ ᱠᱚᱨᱟᱣᱟᱭ᱾ ᱟᱡ ᱡᱟᱦᱟᱸ ᱞᱮᱠᱟᱭ ᱫᱟᱲᱮᱭᱟᱜᱼᱟᱭ, ᱡᱟᱦᱟᱸ ᱛᱤᱱᱟᱹᱜ ᱟᱡ ᱮ ᱧᱮᱞ ᱠᱚᱣᱟᱭ ᱚᱱᱠᱟ ᱜᱮ ᱠᱚᱨᱟᱣᱟᱭ᱾ ᱛᱚ ᱪᱚᱞᱚ ᱠᱚᱨᱟᱣ ᱦᱚᱪᱚᱱᱤᱡ ᱮ, ᱚᱱᱟ ᱦᱚᱸ ᱵᱮᱥ ᱠᱟᱛᱷᱟ ᱠᱟᱱ ᱜᱮᱭᱟ ᱟᱡᱟᱜ ᱦᱮᱞᱛᱷ ᱞᱟᱹᱜᱤᱫ᱾ ᱦᱩᱭ ᱫᱟᱲᱮᱭᱟᱜᱼᱟ ᱯᱩᱨᱟᱹ ᱯᱟᱨᱯᱷᱮᱠᱴ ᱣᱮ ᱛᱮ ᱵᱟᱭ ᱠᱚᱨᱟᱣᱮᱫᱼᱟ, ᱠᱤᱱᱛᱩ ᱤᱱᱴᱟᱨᱮᱥᱴ ᱫᱚᱭ ᱦᱟᱛᱟᱣᱮᱫᱼᱟᱭ ᱡᱳᱜᱟ ᱠᱚᱨᱮ, ᱚᱱᱟᱜᱮ ᱵᱮᱥ ᱵᱩᱡᱷᱟᱹᱜᱼᱟ᱾ ᱟᱨ ᱠᱚᱨᱟᱣ ᱦᱚᱪᱚᱭᱮ ᱜᱤᱭᱟᱹᱧ, ᱵᱟᱹᱧ ᱢᱟᱱᱟᱭᱮᱭᱟ᱾ ᱟᱨ ᱢᱳᱵᱟᱭᱤᱞ ᱧᱮᱞ ᱧᱮᱞ ᱛᱮ ᱠᱚᱨᱟᱣᱮᱫ ᱠᱷᱟᱱ ᱴᱷᱤᱠ ᱜᱮᱭᱟ, ᱠᱚᱨᱟᱣ ᱢᱮ᱾ ᱟᱨ ᱡᱟᱦᱟᱱᱟᱜ ᱡᱩᱫᱤ ᱠᱚᱨᱟᱣ ᱫᱟᱲᱮ ᱜᱚᱫᱟᱭ ᱥᱮ, ᱟᱹᱰᱤ ᱠᱩᱥᱤ ᱜᱚᱫᱚᱜᱼᱟᱭ ᱟᱨ ᱯᱩᱨᱟᱹᱭ ᱦᱚᱦᱚᱭᱟ ᱫᱟᱜᱟᱨ ᱫᱟᱜᱟᱨ᱾ ᱛᱚ ᱧᱮᱞ ᱫᱟᱲᱮᱭᱟᱭ ᱠᱟᱱᱟ ᱯᱮ᱾ ᱟᱨ ᱟᱯᱮ ᱠᱚᱨᱮᱱ ᱜᱤᱫᱽᱨᱟᱹ ᱠᱚᱫᱚ ᱱᱚᱣᱟ ᱠᱚ ᱠᱚᱨᱟᱣᱮᱫᱼᱟ ᱪᱮ ᱵᱟᱝᱟ, ᱞᱟᱹᱭ ᱛᱟᱵᱚᱱ ᱯᱮ ᱱᱟᱦᱟᱜ᱾ Very good, very good. ᱟᱢ ᱛᱮᱜᱮ ᱜᱤᱛᱤᱡ ᱠᱟᱱᱟᱢ ᱥᱮ? ᱡᱷᱚᱛᱚ ᱮᱠᱥᱟᱨᱥᱟᱭᱤᱡᱽ ᱮᱢ ᱠᱚᱨᱟᱣ ᱦᱩᱭ ᱠᱮᱜᱼᱟ? ᱦᱮᱸ᱾ ᱚ᱾ ᱤᱧᱟᱹᱜ ᱯᱚᱪᱷᱟ ᱯᱚᱪᱷᱤ ᱠᱟᱹᱢᱤ ᱠᱚ ᱪᱟᱵᱟ ᱵᱟᱲᱟ ᱠᱟᱛᱮ ᱤᱧ ᱫᱚ ᱪᱚᱸᱫᱟ ᱵᱟᱥᱟᱝ ᱤᱧ ᱪᱷᱩᱴᱟᱹᱣ ᱮᱱᱟ᱾ ᱦᱟᱺᱰᱤ ᱧᱩ ᱠᱟᱜᱼᱟᱭ ᱵᱟᱵᱟ᱾ ᱵᱟᱵᱟ ᱦᱟᱺᱰᱤ ᱧᱩ ᱠᱟᱜᱼᱟᱭ? ᱦᱮᱸ᱾ ᱪᱮᱫ ᱤᱧ ᱫᱚᱦᱚᱭᱟ? ᱦᱤᱡᱩᱜ ᱢᱮ ᱫᱮᱞᱟ᱾ ᱨᱟᱠᱟᱵᱚᱜ ᱢᱮ, ᱤᱧ ᱥᱚᱢᱟᱱ ᱥᱮᱬᱟ ᱜᱚᱫᱚᱜ ᱢᱮ᱾ ᱚᱱᱠᱟ ᱫᱚᱱ ᱛᱮᱢ ᱥᱮᱬᱟᱜᱼᱟ? ᱯᱟᱜᱽᱞᱤ᱾ ᱛᱚ ᱡᱟᱦᱟᱸ ᱯᱨᱚᱵᱞᱮᱢ ᱤᱧᱤᱧ ᱞᱟᱹᱭᱮᱫ ᱛᱟᱦᱮᱱ, ᱚᱱᱟ ᱫᱚ ᱩᱱᱟᱹᱜ ᱢᱟᱨᱟᱝ ᱯᱨᱚᱵᱞᱮᱢ ᱫᱚ ᱵᱟᱝ ᱠᱟᱱᱟ, ᱦᱩᱰᱤᱧ ᱫᱷᱟᱨᱟ ᱜᱮᱭᱟ᱾ ᱢᱮᱱᱠᱷᱟᱱ ᱡᱩᱫᱤ ᱚᱱᱟ ᱩᱱᱟᱹᱜ ᱵᱟᱢ ᱠᱮᱭᱟᱨᱟ, ᱮᱱᱠᱷᱟᱱ ᱢᱟᱨᱟᱝ ᱯᱨᱚᱵᱞᱮᱢ ᱦᱚᱸ ᱦᱩᱭ ᱫᱟᱲᱮᱭᱟᱜᱼᱟ᱾ ᱟᱨ ᱟᱹᱰᱤᱜᱟᱱ ᱦᱚᱲᱟᱜ ᱧᱮᱞᱟᱵᱚᱱ ᱵᱚᱭᱚᱥ ᱱᱤᱛᱚᱜ, ᱢᱟᱱᱮ ᱵᱚᱭᱚᱥ ᱦᱩᱭ ᱟᱛᱮ ᱠᱟᱹᱱᱤ ᱰᱟᱴᱟ ᱯᱷᱩᱞᱟᱹᱜ ᱛᱟᱵᱚᱱᱟ, ᱟᱨ ᱚᱱᱟ ᱪᱤᱠᱟᱹᱛᱮ ᱢᱟᱥᱠᱚᱲᱟ ᱯᱷᱩᱞᱟᱹᱜᱼᱟ᱾ ᱛᱚ ᱚᱠᱚᱭᱟᱜ ᱱᱚᱰᱮ ᱡᱩᱫᱤ ᱥᱯᱮᱥ ᱢᱮᱱᱟᱜ ᱜᱮᱭᱟ, ᱩᱱᱤᱭᱟᱜ ᱫᱚ ᱯᱩᱨᱟᱹ ᱩᱰᱩᱠ ᱫᱟᱲᱮᱭᱟᱜᱼᱟ, ᱟᱨ ᱡᱩᱫᱤ ᱚᱠᱚᱭᱟᱜ ᱥᱯᱮᱥ ᱵᱟᱹᱪᱩᱜ ᱟᱱᱟ ᱱᱚᱰᱮ ᱠᱟᱹᱱᱤ ᱢᱩᱪᱟᱹᱫ ᱱᱟᱦᱟᱜ, ᱤᱱᱟᱹ ᱠᱷᱟᱱ ᱫᱚ ᱚᱱᱟ ᱰᱟᱴᱟ ᱫᱚ, ᱚᱱᱟ ᱡᱤᱞ ᱡᱟᱦᱟᱸ, ᱚᱱᱟ ᱢᱟ ᱚᱠᱟ ᱥᱮᱱ ᱦᱚᱸ ᱵᱟᱝ ᱴᱷᱮᱞᱟᱜᱼᱟ, ᱚᱱᱟ ᱡᱤᱞ ᱛᱮᱜᱮ ᱚᱱᱟ ᱰᱟᱴᱟ ᱫᱟᱞᱚᱵ ᱨᱩᱣᱟᱹᱲᱟᱭ, ᱫᱟᱯᱟᱞ ᱨᱩᱣᱟᱹᱲᱟᱭ᱾ ᱛᱚ ᱚᱱᱟ ᱠᱷᱮᱛᱨᱚ ᱨᱮᱫᱚ ᱟᱹᱰᱤᱜᱟᱱ ᱯᱨᱚᱵᱞᱮᱢ ᱦᱩᱭᱩᱜᱼᱟ, ᱢᱟᱱᱮ ᱡᱟᱦᱟᱱᱟᱜ ᱮᱢ ᱡᱚᱢᱟ, ᱚᱱᱟ ᱡᱚᱢᱟᱜ ᱠᱚ ᱡᱷᱚᱛᱚ ᱚᱸᱰᱮ ᱜᱮ ᱨᱮᱰᱮᱫᱚᱜᱼᱟ, ᱟᱨ ᱚᱱᱟ ᱛᱟᱦᱮᱸ ᱞᱮᱱᱠᱷᱟᱱ ᱚᱸᱰᱮ ᱠᱟᱹᱴᱤᱡ ᱠᱟᱹᱴᱤᱡᱟᱜ ᱤᱭᱟᱹ ᱠᱚ, ᱵᱮᱠᱴᱮᱨᱤᱭᱟ ᱠᱚ ᱵᱮᱱᱟᱜ ᱟᱠᱚ ᱪᱮ ᱚᱱᱟ ᱵᱷᱤᱛᱤᱨ ᱨᱮ᱾ ᱛᱚ ᱰᱟᱴᱟ ᱨᱮᱱᱟᱜ ᱯᱨᱚᱵᱞᱮᱢ ᱦᱩᱭᱩᱜᱼᱟ, ᱚᱱᱟ ᱥᱟᱶᱛᱮ ᱦᱟᱹᱥᱩ ᱠᱚᱦᱚᱸ ᱵᱟᱲᱦᱟᱜᱼᱟ, ᱟᱨ ᱡᱟᱹᱥᱛᱤ ᱫᱤᱱ ᱛᱟᱦᱮᱸ ᱞᱮᱱᱠᱷᱟᱱ ᱚᱱᱠᱟ ᱜᱮ, ᱤᱱᱟᱹ ᱠᱷᱟᱱ ᱫᱚ ᱤᱱᱯᱷᱮᱠᱥᱚᱱ ᱟᱛᱮ ᱚᱱᱟ ᱫᱚ ᱴᱤᱭᱩᱢᱚᱨ ᱥᱮᱱ ᱦᱚᱸ ᱪᱟᱞᱟᱜᱼᱟ, ᱢᱟᱱᱮ ᱟᱹᱰᱤᱜᱟᱱ ᱠᱮᱱᱥᱟᱨ ᱥᱮ ᱢᱟᱣᱩᱛᱷ ᱠᱮᱱᱥᱟᱨ ᱠᱚ, ᱚᱱᱟ ᱠᱚᱦᱚᱸ ᱵᱮᱱᱟᱜ ᱜᱮᱭᱟ᱾ ᱛᱚ ᱚᱱᱟ ᱪᱤᱠᱟᱹᱛᱮ ᱡᱩᱫᱤ ᱡᱟᱦᱟᱸᱭᱟᱜ ᱚᱱᱠᱟ ᱢᱮᱡᱚᱨ ᱤᱥᱩ ᱦᱩᱭᱩᱜ ᱠᱟᱱᱟ, ᱢᱟᱱᱮ ᱰᱟᱴᱟ ᱩᱰᱩᱠᱚᱜ ᱠᱟᱱᱟ ᱠᱤᱱᱛᱩ ᱠᱟᱹᱱᱤ ᱯᱩᱨᱟᱹᱣ ᱟᱛᱮ ᱡᱟᱭᱜᱟ ᱵᱟᱭ ᱠᱩᱲᱟᱹᱜ ᱠᱟᱱᱟ ᱱᱚᱛᱮ, ᱛᱚ ᱚᱱᱟ ᱛᱮᱲᱦᱟ ᱢᱮᱲᱦᱟ ᱛᱩᱞ ᱛᱟᱦᱮᱱᱟ, ᱠᱤ ᱤᱭᱟᱹ ᱛᱟᱦᱮᱱᱟ, ᱛᱚ ᱟᱹᱰᱤ ᱡᱳᱨ ᱜᱮ ᱦᱟᱹᱥᱩᱣᱟ᱾ ᱛᱚ ᱚᱱᱠᱟᱱ ᱠᱷᱮᱛᱨᱚ ᱨᱮᱫᱚ ᱧᱮᱞ ᱯᱮ ᱱᱤᱡᱮᱛᱮ ᱢᱟᱲᱟᱝ ᱟᱯᱮᱭᱟᱜ ᱤᱭᱟᱹ ᱠᱚᱛᱮ ᱱᱟᱦᱟᱜ, ᱢᱤᱨᱚᱨ ᱠᱚᱛᱮ ᱮᱢᱟᱱ ᱠᱚᱛᱮ ᱧᱮᱞ ᱟᱛᱮ ᱧᱮᱞ ᱯᱮ ᱠᱤ ᱪᱮᱫ ᱞᱮᱠᱟ ᱥᱛᱷᱤᱛᱤ ᱨᱮ ᱢᱮᱱᱟᱜ ᱛᱟᱯᱮᱭᱟ᱾ ᱟᱨ ᱡᱩᱫᱤ ᱧᱮᱞᱮᱫᱼᱟ ᱯᱮ ᱚᱱᱠᱟ ᱢᱟᱱᱮ ᱠᱟᱹᱱᱤ ᱯᱩᱨᱟᱹᱜ ᱠᱟᱱᱟ ᱠᱤᱱᱛᱩ ᱡᱟᱭᱜᱟ ᱵᱟᱹᱪᱩᱜ ᱟᱱ ᱠᱷᱟᱹᱛᱤᱨ ᱚᱱᱟ ᱡᱤᱞ ᱛᱮ ᱫᱟᱞᱚᱵ ᱨᱩᱣᱟᱹᱲᱚᱜ ᱠᱟᱱᱟ ᱚᱱᱟ ᱰᱟᱴᱟ, ᱟᱨ ᱵᱟᱝ ᱚᱱᱟ ᱡᱤᱞ ᱛᱮ ᱫᱟᱞᱚᱵ ᱟᱛᱮ ᱚᱱᱟ ᱵᱷᱤᱛᱤᱨ ᱨᱮᱜᱮ ᱥᱮᱭᱟᱜ ᱠᱟᱱᱟ, ᱤᱱᱟᱹ ᱠᱷᱟᱱ ᱫᱚ ᱡᱩᱫᱤ ᱚᱱᱠᱟ ᱫᱟᱞᱚᱵ ᱟᱛᱮ ᱥᱮᱭᱟᱜ ᱠᱟᱱᱟ, ᱤᱱᱟᱹ ᱠᱷᱟᱱ ᱫᱚ ᱚᱱᱟ ᱫᱚ ᱮᱠ ᱛᱚ ᱰᱟᱠᱛᱚᱨ ᱴᱷᱮᱱ ᱜᱮ ᱧᱮᱞ ᱦᱚᱪᱚ ᱟᱛᱮ ᱚᱱᱟ ᱰᱟᱴᱟ ᱛᱩᱫ ᱯᱟᱨᱪᱷᱟᱭ ᱯᱮ, ᱟᱨ ᱵᱟᱝᱠᱷᱟᱱ ᱫᱚ ᱡᱩᱫᱤ ᱵᱟᱭ ᱫᱟᱞᱚᱵ ᱟᱠᱟᱱ ᱠᱷᱟᱱ ᱫᱚ ᱚᱱᱟ ᱫᱚ ᱱᱟᱦᱟᱜ ᱴᱷᱤᱠᱚᱜ ᱜᱮᱭᱟ᱾ ᱱᱚᱝᱠᱟ ᱞᱚᱞᱚ ᱫᱟᱜ ᱠᱚᱨᱮ ᱵᱩᱞᱩᱝ ᱠᱚ ᱮᱢ ᱠᱟᱛᱮ ᱵᱟᱨᱥᱤᱧ ᱯᱮ ᱢᱟᱦᱟ ᱦᱟᱹᱥᱩ ᱛᱟᱦᱮᱱ ᱛᱮ ᱱᱟᱦᱟᱜ ᱚᱴᱳᱢᱮᱴᱤᱠᱟᱞᱤ ᱴᱷᱤᱠᱚᱜ ᱜᱮᱭᱟ᱾ ᱟᱨ ᱡᱩᱫᱤ ᱚᱱᱟ ᱵᱟᱝ ᱴᱷᱤᱠᱚᱜᱟᱜ ᱡᱤᱱᱤᱥ ᱫᱚ ᱚᱱᱟ ᱫᱚ ᱰᱚᱠᱴᱚᱨ ᱴᱷᱮᱱ ᱱᱤᱦᱟᱹᱛᱤ ᱧᱮᱞ ᱦᱚᱪᱚ ᱟᱛᱮ ᱚᱱᱟ ᱛᱩᱫ ᱜᱤᱰᱤ ᱦᱚᱪᱚ ᱜᱮ ᱵᱷᱟᱹᱜᱤᱭᱟ᱾ ᱪᱮᱫᱟᱜ ᱥᱮ ᱚᱱᱟ ᱢᱟ ᱡᱤᱞ ᱛᱮ ᱫᱟᱞᱚᱵ ᱟᱛᱮ ᱵᱷᱤᱛᱤᱨ ᱨᱮ ᱰᱟᱴᱟ ᱢᱟ ᱥᱮᱭᱟᱜ ᱠᱟᱱᱟ ᱥᱮ, ᱟᱨ ᱡᱟᱦᱟᱱᱟᱜ ᱮᱢ ᱡᱚᱢᱟ ᱚᱸᱰᱮ ᱜᱮ ᱨᱮᱲᱮᱫᱚᱜᱼᱟ, ᱪᱮᱫ ᱦᱚᱸ ᱵᱟᱭ ᱤᱭᱟᱹᱜᱼᱟ᱾ ᱛᱚ ᱤᱧᱟᱹᱜ ᱫᱚ ᱱᱟᱦᱟᱜ ᱚᱱᱠᱟᱱ ᱤᱥᱩ ᱫᱚ ᱪᱮᱫ ᱦᱚᱸ ᱵᱟᱭ ᱦᱩᱭᱩᱜ ᱠᱟᱱᱟ, ᱠᱤᱱᱛᱩ ᱢᱟᱥᱠᱩᱲᱟᱹ ᱯᱩᱨᱟᱹ ᱯᱷᱩᱞᱟᱹᱣ ᱟᱠᱟᱱ ᱛᱤᱧᱟᱹ᱾ ᱛᱚ ᱱᱚᱛᱮ ᱦᱚᱸ ᱢᱟᱱᱮ ᱱᱚᱣᱟ ᱫᱷᱟᱨᱮ ᱨᱮᱱᱟᱜ ᱢᱟᱥᱠᱩᱲᱟᱹ ᱯᱷᱩᱞᱟᱹᱣ ᱟᱠᱟᱱ ᱛᱤᱧᱟᱹ, ᱱᱚᱣᱟ ᱫᱷᱟᱨᱮ ᱨᱮᱱᱟᱜ ᱰᱟᱴᱟ ᱩᱰᱩᱠᱚᱜ ᱠᱟᱱᱟ᱾ ᱛᱚ ᱱᱚᱣᱟ ᱠᱚ ᱯᱩᱨᱟᱹ ᱦᱟᱹᱥᱩᱧ ᱠᱟᱱᱟ ᱥᱚᱠᱛᱚ ᱫᱷᱟᱨᱟ, ᱪᱮᱫ ᱦᱚᱸ ᱵᱟᱹᱧ ᱡᱚᱢ ᱫᱟᱲᱮᱭᱟᱜ ᱠᱟᱱᱟ, ᱩᱫ ᱦᱚᱸ ᱵᱟᱹᱧ ᱩᱫ ᱫᱟᱲᱮᱭᱟᱜ ᱠᱟᱱᱟ᱾ ᱛᱟᱨᱯᱚᱨᱮ ᱤᱭᱩᱴᱩᱵᱽ ᱠᱚᱨᱮ ᱟᱹᱰᱤ ᱜᱟᱱᱤᱧ ᱥᱟᱨᱪ ᱵᱟᱲᱟ ᱠᱮᱜᱼᱟ, ᱫᱮᱥᱤ ᱨᱮᱢᱮᱰᱤᱡᱽ ᱠᱚ ᱪᱮᱫ ᱠᱚ ᱢᱮᱱᱟᱜᱼᱟ᱾ ᱟᱨ ᱚᱱᱟ ᱧᱮᱞ ᱚᱠᱛᱚ ᱨᱮᱜᱮ ᱱᱚᱣᱟ ᱡᱤᱱᱤᱥ ᱠᱚ ᱦᱚᱸ ᱨᱮᱱᱟᱜ ᱦᱚᱸ ᱤᱱᱯᱷᱚᱨᱢᱮᱥᱚᱱ ᱤᱧ ᱧᱟᱢ ᱠᱮᱜᱼᱟ ᱠᱤ ᱱᱚᱝᱠᱟ ᱚᱱᱠᱟ ᱦᱚᱸ ᱦᱩᱭ ᱫᱟᱲᱮᱭᱟᱜᱼᱟ᱾ ᱛᱚᱧ ᱵᱷᱟᱹᱵᱤ ᱠᱮᱜᱼᱟ, ᱪᱚᱞᱚ ᱟᱯᱮ ᱠᱚ ᱥᱟᱞᱟᱜ ᱦᱚᱸᱧ ᱥᱮᱭᱟᱨ ᱞᱮᱜᱮ᱾ ᱟᱨ ᱵᱤᱭᱩᱴᱤ ᱢᱟ ᱥᱚᱠᱛᱚᱭ ᱚᱡᱽ ᱠᱟᱱᱟ, ᱟᱹᱰᱤ ᱥᱚᱠᱛᱚ ᱦᱤᱡᱩᱜ ᱠᱟᱱᱟ᱾ ᱟᱨ ᱵᱤᱴᱤ ᱱᱚᱜᱼᱚ ᱱᱚᱝᱠᱟ ᱚᱛ ᱨᱮ ᱫᱩᱲᱩᱵ ᱟᱠᱟᱱᱟᱭ ᱦᱚᱨ ᱨᱮ᱾ ᱵᱟᱞᱮ ᱡᱚᱴᱟᱣ ᱢᱮᱭᱟ ᱵᱟᱲᱟᱭᱟᱢ, ᱢᱟᱢ ᱚᱲᱟᱜ ᱦᱚᱸ ᱵᱟᱞᱮ ᱤᱫᱤ ᱢᱮᱭᱟ᱾ ᱫᱮᱞᱟ ᱦᱤᱡᱩᱜ ᱢᱮ ᱛᱚᱵᱮ, ᱥᱟᱵᱮᱫ ᱢᱤᱭᱟᱹᱧ᱾ ᱟᱢ ᱫᱚ ᱫᱚᱢᱮ ᱞᱚᱜᱚᱱᱮᱢ ᱟᱹᱲᱤᱥᱚᱜᱼᱟ ᱵᱟᱭᱳ᱾ Happy birthday to you. ᱚᱠᱚᱭᱟᱜ ᱦᱮᱯᱤ ᱵᱟᱨᱛᱷᱰᱮ? ᱟᱢᱟᱜ᱾ ᱤᱧᱟᱹᱜ ᱦᱮᱯᱤ ᱵᱟᱨᱛᱷᱰᱮ ᱫᱚ ᱱᱤᱛᱚᱜ ᱨᱮᱫᱚ ᱵᱟᱭ ᱦᱩᱭᱩᱜᱼᱟ, ᱮᱯᱨᱤᱞ ᱢᱟᱥ ᱨᱮ ᱦᱩᱭᱩᱜᱼᱟ᱾ ᱟᱢᱟᱜ ᱜᱮ ᱱᱟᱦᱟᱜ ᱦᱩᱭᱩᱜᱼᱟ᱾